ᱜᱚᱜᱚ ᱵᱟᱵᱟ, ᱵᱚᱭᱦᱟ ᱢᱤᱥᱨᱟ ᱠᱚ ᱟᱨ ᱯᱩᱨᱩᱫᱷᱩᱞ ᱦᱟᱲᱟᱢ ᱵᱩᱰᱷᱤ ᱜᱚ ᱛᱟᱠᱚ, ᱫᱤᱥᱟᱹ ᱫᱚᱦᱚᱭ ᱢᱟᱵᱚᱱ, ᱱᱮᱸᱰᱟ ᱜᱚᱴᱟ ᱢᱟᱦᱟ 19 ᱢᱟᱹᱭ 2022 ᱵᱨᱤᱦᱚᱥᱯᱚᱛᱤᱵᱟᱨ ᱦᱤᱞᱳᱜ ᱦᱩᱭᱩᱜ ᱞᱟᱹᱜᱤᱫᱚᱜ ᱠᱟᱱᱟ ᱛᱨᱤᱥᱛᱚᱨᱤᱭᱚ ᱯᱚᱧᱪᱟᱭᱮᱛ ᱪᱩᱱᱟᱣ᱾ ᱟᱨ ᱱᱚᱣᱟ ᱛᱨᱤᱥᱛᱚᱨᱤᱭᱚ ᱯᱚᱧᱪᱟᱭᱮᱛ ᱪᱩᱱᱟᱣ ᱨᱮ ᱟᱵᱚᱣᱟᱜ ᱜᱨᱟᱢ ᱯᱚᱧᱪᱟᱭᱮᱛ ᱛᱤᱞᱟᱠᱰᱤ ᱠᱷᱚᱱ ᱢᱩᱠᱷᱤᱭᱟᱹ ᱯᱚᱫ ᱞᱟᱹᱜᱤᱫ ᱠᱨᱚᱢ ᱥᱚᱝᱠᱷᱭᱟ 2 ᱨᱮ ᱜᱩᱵᱵᱟᱨᱟ ᱪᱷᱟᱯᱟ, ᱢᱮᱱᱫᱚ ᱵᱮᱞᱩᱱ ᱪᱷᱟᱯᱟ ᱟᱹᱜᱩ ᱠᱟᱛᱮ ᱛᱤᱸᱜᱩ ᱠᱮᱴᱮᱡ ᱠᱟᱱᱟ ᱟᱵᱚ ᱥᱟᱱᱟᱢ ᱠᱚᱨᱮᱱ ᱥᱚᱨᱚᱥᱤᱭᱟᱹ, ᱟᱵᱚ ᱨᱮᱸᱜᱮᱡ ᱦᱚᱲ ᱦᱚᱯᱚᱱ ᱨᱮᱱ ᱫᱚᱨᱚᱫᱤᱭᱟᱹ, ᱱᱟᱣᱟ ᱦᱟᱨᱟ ᱡᱩᱣᱟᱹᱱ ᱫᱤᱞᱜᱟᱹᱨᱤᱭᱟᱹ, ᱥᱚᱢᱟᱡᱽ ᱥᱮᱵᱚᱠ, ᱥᱟᱶᱛᱟ ᱥᱩᱥᱟᱹᱨᱤᱭᱟᱹ, ᱡᱟᱦᱟᱸᱭ ᱫᱚ ᱟᱵᱚᱣᱟᱜ ᱦᱚᱠ ᱟᱹᱭᱫᱟᱹᱨ ᱧᱟᱢ ᱚᱪᱚ ᱵᱚᱱ ᱞᱟᱹᱜᱤᱫ ᱟᱨ ᱟᱵᱚ ᱜᱨᱟᱢ ᱯᱚᱧᱪᱟᱭᱮᱛ ᱛᱤᱞᱟᱠᱰᱤ ᱨᱮᱭᱟᱜ ᱥᱛᱷᱟᱱᱤᱭᱚ ᱥᱚᱢᱚᱥᱭᱟ ᱥᱚᱢᱟᱫᱷᱟᱱ ᱞᱟᱹᱜᱤᱫ, ᱟᱵᱚ ᱪᱷᱮᱛᱨᱚ ᱨᱮ, ᱟᱵᱚ ᱟᱛᱳ ᱠᱚᱨᱮ ᱥᱚᱢᱯᱩᱨᱱ ᱵᱤᱠᱟᱥ ᱟᱹᱜᱩᱭ ᱞᱟᱹᱜᱤᱫ, ᱥᱚᱢᱯᱩᱨᱱ ᱯᱚᱨᱤᱵᱚᱨᱛᱚᱱ ᱟᱹᱜᱩᱭ ᱞᱟᱹᱜᱤᱫ ᱮ ᱠᱩᱨᱩᱢᱩᱴᱩᱭᱮᱫ ᱠᱟᱱᱟ ᱞᱮᱠᱢᱟᱱ ᱱᱟᱣᱟ ᱦᱟᱨᱟ ᱡᱩᱣᱟᱹᱱ ᱫᱤᱞᱜᱟᱹᱨᱤᱭᱟᱹ, ᱟᱹᱠᱤᱞᱢᱟᱱ ᱟᱵᱚ ᱦᱚᱲ ᱦᱚᱯᱚᱱ ᱨᱮᱱ ᱫᱚᱨᱚᱫᱤᱭᱟᱹ, ᱥᱚᱢᱟᱡᱽ ᱥᱮᱵᱚᱠ, ᱥᱟᱶᱛᱟ ᱥᱩᱥᱟᱹᱨᱤᱭᱟᱹ ᱢᱟᱱᱚᱛᱟᱱ ᱮᱞᱤᱭᱟᱥ ᱢᱟᱨᱟᱱᱰᱤ᱾ ᱛᱤᱞᱟᱠᱰᱤ ᱯᱚᱧᱪᱟᱭᱮᱛ ᱠᱷᱚᱱ ᱜᱟᱹᱠᱷᱩᱲᱤᱭᱟᱹ ᱫᱤᱞᱜᱟᱹᱨᱤᱭᱟᱹ ᱩᱢᱤᱫᱣᱟᱨ ᱮᱞᱤᱭᱟᱥ ᱢᱟᱨᱟᱱᱰᱤ ᱪᱚᱭ ᱛᱤᱸᱜᱩ ᱟᱠᱟᱱ᱾ ᱛᱤᱞᱟᱠᱰᱤ ᱯᱚᱧᱪᱟᱭᱮᱛ ᱠᱷᱚᱱ ᱜᱟᱹᱠᱷᱩᱲᱤᱭᱟᱹ ᱫᱤᱞᱜᱟᱹᱨᱤᱭᱟᱹ ᱩᱢᱤᱫᱣᱟᱨ ᱮᱞᱤᱭᱟᱥ ᱢᱟᱨᱟᱱᱰᱤ ᱪᱚᱭ ᱛᱤᱸᱜᱩ ᱟᱠᱟᱱ᱾ ᱵᱮᱞᱮᱴ ᱯᱮᱯᱟᱨ ᱨᱮᱭᱟᱜ 2 ᱱᱚᱢᱵᱚᱨ ᱨᱮ ᱜᱩᱵᱵᱟᱨᱟ ᱪᱷᱟᱯᱟ ᱨᱮᱜᱮ ᱵᱷᱳᱴ ᱵᱚᱱ ᱫᱚᱦᱚ᱾ ᱵᱮᱞᱮᱴ ᱯᱮᱯᱟᱨ ᱨᱮᱭᱟᱜ 2 ᱱᱚᱢᱵᱚᱨ ᱨᱮ ᱵᱮᱞᱩᱱ ᱪᱷᱟᱯᱟ ᱨᱮᱜᱮ ᱵᱷᱳᱴ ᱵᱚᱱ ᱫᱚᱦᱚ᱾ ᱢᱟᱱᱚᱛᱟᱱ ᱮᱞᱤᱭᱟᱥ ᱢᱟᱨᱟᱱᱰᱤ ᱫᱚ ᱢᱩᱠᱷᱤᱭᱟᱹ ᱯᱚᱫ ᱞᱟᱹᱜᱤᱫ ᱠᱨᱚᱢ ᱥᱚᱝᱠᱷᱭᱟ 2 ᱨᱮ ᱢᱮᱱᱟᱜ ᱜᱩᱵᱵᱟᱨᱟ ᱪᱷᱟᱯ, ᱠᱨᱚᱢ ᱥᱚᱝᱠᱷᱭᱟ 2 ᱨᱮ ᱢᱮᱱᱟᱜ ᱜᱩᱵᱵᱟᱨᱟ ᱪᱷᱟᱯ ᱢᱮᱱᱫᱚ ᱵᱮᱞᱩᱱ ᱪᱷᱟᱯᱟ, ᱜᱩᱵᱵᱟᱨᱟ ᱪᱷᱟᱯᱟ ᱢᱮᱱᱫᱚ ᱵᱮᱞᱩᱱ ᱪᱷᱟᱯᱟ ᱨᱮ ᱛᱤᱸᱜᱩ ᱠᱮᱴᱮᱡ ᱟᱠᱟᱱᱟ᱾ ᱛᱚᱵᱮ ᱚᱱᱟ ᱵᱮᱞᱩᱱ ᱪᱷᱟᱯᱟ ᱨᱮᱜᱮ ᱧᱮᱞ ᱩᱨᱩᱢ ᱠᱟᱛᱮ ᱢᱚᱦᱚᱨ ᱵᱚᱱ ᱞᱟᱜᱟᱣᱟ ᱟᱨ ᱮᱞᱤᱭᱟᱥ ᱢᱟᱨᱟᱱᱰᱤ ᱫᱚ ᱰᱷᱮᱨ ᱠᱷᱚᱱ ᱰᱷᱮᱨ, ᱟᱹᱰᱤ ᱰᱷᱮᱨ ᱟᱵᱚᱣᱟᱜ ᱫᱟᱢᱟᱱᱟᱜ ᱵᱷᱳᱴ ᱮᱢ ᱠᱟᱛᱮ ᱵᱚᱱ ᱡᱤᱛᱟᱹᱣ ᱫᱟᱲᱮ ᱦᱚᱪᱚᱭᱮᱭᱟ᱾ ᱛᱤᱞᱟᱠᱰᱤ ᱯᱚᱧᱪᱟᱭᱮᱛ ᱨᱮᱱ ᱥᱟᱱᱟᱢ ᱡᱚᱱᱛᱟ ᱠᱚ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱛᱤᱞᱟᱠᱰᱤ ᱯᱚᱧᱪᱟᱭᱮᱛ ᱨᱮᱱ ᱥᱟᱱᱟᱢ ᱡᱚᱱᱛᱟ ᱠᱚ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱛᱤᱞᱟᱠᱰᱤ ᱯᱚᱧᱪᱟᱭᱮᱛ ᱨᱮᱱ ᱥᱟᱱᱟᱢ ᱡᱚᱱᱛᱟ ᱠᱚ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱤᱞᱤᱭᱟᱥ ᱢᱟᱨᱟᱱᱰᱤ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱤᱞᱤᱭᱟᱥ ᱢᱟᱨᱟᱱᱰᱤ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱤᱞᱤᱭᱟᱥ ᱢᱟᱨᱟᱱᱰᱤ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱜᱩᱵᱵᱟᱨᱟ ᱪᱷᱟᱯ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱜᱩᱵᱵᱟᱨᱟ ᱪᱷᱟᱯ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱜᱩᱵᱵᱟᱨᱟ ᱪᱷᱟᱯ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱥᱟᱯᱷᱟ ᱢᱚᱱᱮ ᱜᱟᱹᱠᱷᱩᱲᱤᱭᱟᱹ ᱫᱤᱞᱜᱟᱹᱨᱤᱭᱟᱹ ᱩᱢᱮᱫᱣᱟᱨ, ᱥᱚᱢᱟᱡᱽ ᱛᱟᱵᱚᱱ ᱥᱩᱥᱟᱹᱨ ᱞᱟᱹᱜᱤᱫ ᱢᱚᱡᱽ ᱦᱩᱫᱤᱥ, ᱥᱚᱢᱟᱡᱽ ᱛᱟᱵᱚᱱ ᱞᱟᱦᱟᱭ ᱞᱟᱹᱜᱤᱫ ᱦᱩᱫᱤᱥ ᱢᱮᱱᱟᱜ᱾ ᱥᱟᱯᱷᱟ ᱢᱚᱱᱮ ᱜᱟᱹᱠᱷᱩᱲᱤᱭᱟᱹ ᱫᱤᱞᱜᱟᱹᱨᱤᱭᱟᱹ ᱩᱢᱮᱫᱣᱟᱨ, ᱥᱚᱢᱟᱡᱽ ᱛᱟᱵᱚᱱ ᱥᱩᱥᱟᱹᱨ ᱞᱟᱹᱜᱤᱫ ᱢᱚᱡᱽ ᱦᱩᱫᱤᱥ, ᱥᱚᱢᱟᱡᱽ ᱛᱟᱵᱚᱱ ᱞᱟᱦᱟᱭ ᱞᱟᱹᱜᱤᱫ ᱦᱩᱫᱤᱥ ᱢᱮᱱᱟᱜ᱾ ᱛᱚᱵᱮ ᱫᱮ ᱫᱮᱞᱟ ᱥᱟᱱᱟᱢ ᱦᱚᱲ ᱛᱮᱜᱮ, ᱥᱟᱱᱟᱢ ᱦᱚᱲ ᱠᱚᱛᱮ ᱜᱮ ᱮᱞᱤᱭᱟᱥ ᱢᱟᱨᱟᱱᱰᱤᱭᱟᱜ ᱪᱩᱱᱟᱹᱣ ᱪᱤᱱᱦᱟᱹ ᱠᱟᱨᱟᱢ ᱥᱚᱝᱠᱷᱭᱟ 2 ᱨᱮ ᱢᱮᱱᱟᱜ ᱜᱩᱵᱵᱟᱨᱟ ᱪᱷᱟᱯᱟ ᱨᱮ, ᱮᱞᱤᱭᱟᱥ ᱢᱟᱨᱟᱱᱰᱤᱭᱟᱜ ᱪᱩᱱᱟᱹᱣ ᱪᱤᱱᱦᱟᱹ ᱠᱟᱨᱟᱢ ᱥᱚᱝᱠᱷᱭᱟ 2 ᱨᱮ ᱢᱮᱱᱟᱜ ᱜᱩᱵᱵᱟᱨᱟ ᱪᱷᱟᱯᱟ, ᱚᱱᱟ ᱜᱩᱵᱵᱟᱨᱟ ᱪᱷᱟᱯᱟ ᱨᱮᱜᱮ ᱧᱮᱞ ᱩᱨᱩᱢ ᱠᱟᱛᱮ ᱢᱚᱦᱚᱨ ᱵᱚᱱ ᱞᱟᱜᱟᱣᱟ᱾ ᱟᱨ ᱮᱞᱤᱭᱟᱥ ᱢᱟᱨᱟᱱᱰᱤ ᱫᱚ ᱟᱵᱚᱣᱟᱜ ᱫᱟᱢᱟᱱᱟᱜ ᱵᱷᱳᱴ ᱮᱢ ᱠᱟᱛᱮ ᱰᱷᱮᱨ ᱠᱷᱚᱱ ᱦᱚᱸ ᱰᱷᱮᱨ, ᱟᱹᱰᱤ ᱰᱷᱮᱨ ᱵᱷᱳᱴ ᱛᱮᱵᱚᱱ ᱡᱤᱛᱟᱹᱣ ᱫᱟᱲᱮ ᱦᱚᱪᱚᱭᱮᱭᱟ ᱟᱨ ᱟᱵᱚᱣᱟᱜ ᱜᱨᱟᱢ ᱯᱚᱧᱪᱟᱭᱮᱛ ᱛᱤᱞᱚᱠᱰᱤ ᱨᱮᱱ ᱢᱩᱠᱷᱤᱭᱟᱹ ᱵᱚᱱ ᱵᱮᱱᱟᱣᱮᱭᱟ᱾ ᱵᱷᱳᱴᱟᱭᱟ ᱵᱚᱱ ᱵᱚᱭᱦᱟ, ᱡᱤᱛᱟᱹᱣᱮᱭᱟ ᱵᱚᱱ, 2 ᱱᱚᱢᱵᱚᱨ ᱨᱮ ᱜᱩᱵᱵᱟᱨᱟ ᱪᱷᱟᱯ ᱮᱞᱤᱭᱟᱥ ᱢᱟᱨᱟᱱᱰᱤ᱾ ᱵᱷᱳᱴᱟᱭᱟ ᱵᱚᱱ ᱵᱚᱭᱦᱟ, ᱡᱤᱛᱟᱹᱣᱮᱭᱟ ᱵᱚᱱ, 2 ᱱᱚᱢᱵᱚᱨ ᱨᱮ ᱵᱮᱞᱩᱱ ᱪᱷᱟᱯᱟ ᱮᱞᱤᱭᱟᱥ ᱢᱟᱨᱟᱱᱰᱤ᱾ 2 ᱱᱚᱢᱵᱚᱨ ᱨᱮ ᱵᱮᱞᱩᱱ ᱪᱷᱟᱯᱟ ᱮᱞᱤᱭᱟᱥ ᱢᱟᱨᱟᱱᱰᱤ᱾ 2 ᱱᱚᱢᱵᱚᱨ ᱨᱮ ᱵᱮᱞᱩᱱ ᱪᱷᱟᱯᱟ ᱮᱞᱤᱭᱟᱥ᱾ ᱜᱚ ᱵᱟᱵᱟ, ᱵᱚᱭᱦᱟ ᱢᱤᱥᱨᱟ ᱠᱚ ᱥᱟᱶᱛᱮ ᱠᱟᱠᱟ ᱠᱟᱠᱤ, ᱮᱠᱟᱞ ᱟᱞᱚᱯᱮ ᱦᱤᱲᱤᱧ ᱛᱟᱵᱚᱱᱟ, ᱟᱵᱚᱣᱟᱜ ᱫᱚ ᱢᱤᱫᱴᱟᱝ ᱜᱮ ᱪᱷᱟᱯᱟ, ᱜᱚᱵᱵᱟᱨᱟ ᱪᱷᱟᱯᱟ᱾ ᱟᱵᱚᱨᱮᱱ ᱫᱚ ᱢᱤᱫᱴᱟᱝ ᱜᱮ ᱩᱢᱤᱫᱣᱟᱨ ᱢᱟᱱᱚᱛᱟᱱ ᱮᱞᱤᱭᱟᱥ ᱢᱟᱨᱟᱱᱰᱤ᱾ ᱟᱵᱚᱣᱟᱜ ᱫᱚ ᱢᱤᱫᱴᱟᱝ ᱜᱮ ᱪᱷᱟᱯᱟ, ᱜᱚᱵᱵᱟᱨᱟ ᱪᱷᱟᱯᱟ, ᱟᱨ ᱟᱵᱚᱨᱮᱱ ᱫᱚ ᱢᱤᱫᱴᱟᱝ ᱜᱮ ᱩᱢᱤᱫᱣᱟᱨ ᱢᱟᱱᱚᱛᱟᱱ ᱮᱞᱤᱭᱟᱥ ᱢᱟᱨᱟᱱᱰᱤ᱾ ᱜᱚᱜᱚ ᱵᱟᱵᱟ, ᱵᱚᱭᱦᱟ ᱢᱤᱥᱨᱟ ᱠᱚ, ᱜᱟᱯᱟ ᱢᱮᱭᱟᱝ ᱫᱟᱨᱟᱭ ᱠᱟᱱ 19 ᱢᱟᱹᱭ ᱫᱤᱱ ᱵᱨᱤᱦᱚᱥᱯᱚᱛᱤᱵᱟᱨ ᱦᱤᱞᱳᱜ, 19 ᱢᱟᱹᱭ 2022 ᱫᱤᱱ ᱞᱩᱠᱷᱤᱵᱟᱨ ᱦᱤᱞᱳᱜ ᱦᱩᱭᱩᱜ ᱞᱟᱹᱜᱤᱫᱚᱜ ᱠᱟᱱᱟ ᱛᱤᱨᱤᱥᱛᱚᱨᱤᱭᱚ ᱯᱚᱧᱪᱟᱭᱮᱛ ᱪᱩᱱᱟᱣ᱾ ᱟᱨ ᱱᱚᱣᱟ ᱛᱤᱨᱤᱥᱛᱚᱨᱤᱭᱚ ᱯᱚᱧᱪᱟᱭᱮᱛ ᱪᱩᱱᱟᱣ ᱨᱮ ᱟᱵᱚᱣᱟᱜ ᱜᱨᱟᱢ ᱯᱚᱧᱪᱟᱭᱮᱛ ᱛᱤᱞᱚᱠᱰᱤ ᱠᱷᱚᱱ ᱢᱩᱠᱷᱤᱭᱟᱹ ᱯᱚᱫ ᱞᱟᱹᱜᱤᱫ ᱜᱩᱵᱵᱟᱨᱟ ᱪᱷᱟᱯᱟ, ᱢᱮᱱᱫᱚ ᱵᱮᱞᱩᱱ ᱪᱷᱟᱯᱟ ᱨᱮ ᱛᱤᱸᱜᱩ ᱠᱮᱴᱮᱡ ᱠᱟᱛᱮᱭ ᱞᱟᱹᱲᱦᱟᱹᱭ ᱠᱟᱱ ᱟᱵᱚᱨᱮᱱ ᱨᱮᱸᱜᱮᱡ ᱱᱟᱪᱟᱨ ᱦᱚᱲ ᱨᱮᱱ ᱫᱚᱨᱚᱫᱤᱭᱟᱹ, ᱡᱟᱦᱟᱸᱭ ᱫᱚ ᱱᱟᱯᱟᱭ ᱰᱟᱦᱟᱨ ᱮ ᱩᱫᱩᱜ ᱟᱵᱚᱱ ᱠᱟᱱ, ᱟᱵᱚ ᱦᱚᱲ ᱦᱚᱯᱚᱱᱟᱜ ᱦᱚᱠ ᱟᱹᱭᱫᱟᱹᱨᱤ ᱮᱴᱟᱜ ᱦᱚᱲ ᱠᱚ ᱨᱮᱡ ᱦᱟᱛᱟᱣᱮᱫ ᱠᱟᱱ, ᱚᱱᱟ ᱠᱚ ᱵᱟᱧᱪᱟᱣ ᱞᱟᱹᱜᱤᱫ ᱟᱨ ᱚᱱᱟ ᱠᱚ ᱵᱟᱧᱪᱟᱣ ᱫᱚᱦᱚᱭ ᱞᱟᱹᱜᱤᱫ, ᱟᱨ ᱥᱟᱶᱛᱮ ᱛᱷᱟᱞᱟᱜ ᱛᱷᱩᱞᱩᱜ ᱞᱟᱠᱟᱲ ᱞᱩᱠᱩᱲ ᱯᱩᱨᱩᱫᱷᱩᱞ ᱦᱟᱲᱟᱢ ᱵᱩᱲᱦᱤ ᱜᱚ ᱠᱚ ᱵᱤᱨᱫᱷᱟ ᱯᱮᱱᱥᱚᱱ ᱧᱟᱢ ᱚᱪᱚ ᱠᱚ ᱞᱟᱹᱜᱤᱫ ᱟᱨ ᱡᱮᱢᱚᱱ ᱟᱛᱳ ᱠᱩᱞᱦᱤ ᱨᱮᱭᱟᱜ ᱢᱟᱨᱮ ᱩᱨᱤ ᱵᱟᱹᱲᱤᱡ ᱪᱟᱯᱟᱠᱚᱞ ᱠᱚ ᱡᱩᱛ ᱚᱪᱚᱭ ᱨᱮᱭᱟᱜ ᱥᱮ ᱱᱟᱣᱟ ᱪᱟᱯᱟᱠᱚᱞ ᱠᱚ ᱵᱟᱹᱭᱥᱟᱹᱣ ᱚᱪᱚᱭ ᱨᱮᱭᱟᱜ ᱟᱨᱦᱚᱸ ᱯᱨᱚᱫᱷᱟᱱ ᱢᱚᱱᱛᱨᱤ ᱭᱳᱡᱚᱱᱟ ᱟᱣᱟᱥ ᱟᱵᱚᱨᱮᱱ ᱦᱚᱲ ᱦᱚᱯᱚᱱ ᱠᱚ ᱧᱟᱢ ᱚᱪᱚ ᱵᱚᱱ ᱞᱟᱹᱜᱤᱫ ᱛᱮ ᱟᱵᱚ ᱦᱚᱲ ᱦᱚᱯᱚᱱᱟᱜ ᱦᱚᱠ ᱟᱹᱭᱫᱟᱹᱨᱤ ᱧᱟᱢ ᱚᱪᱚ ᱵᱚᱱ ᱞᱟᱹᱜᱤᱫ ᱟᱹᱰᱤ ᱡᱳᱨᱮ ᱠᱩᱨᱩᱢᱩᱴᱩᱭᱮᱫ ᱠᱟᱱ ᱩᱱᱤ ᱫᱚ ᱟᱵᱚ ᱥᱟᱱᱟᱢ ᱠᱚᱨᱮᱱ ᱥᱚᱨᱚᱥᱤᱭᱟᱹ, ᱞᱮᱠᱢᱟᱱ ᱱᱟᱣᱟ ᱦᱟᱨᱟ ᱡᱩᱣᱟᱹᱱ ᱫᱤᱞᱜᱟᱹᱨᱤᱭᱟᱹ, ᱟᱹᱠᱤᱞᱢᱟᱱ ᱟᱵᱚ ᱦᱚᱲ ᱦᱚᱯᱚᱱ ᱨᱮᱱ ᱫᱚᱨᱚᱫᱤᱭᱟᱹ, ᱥᱚᱢᱟᱡᱽ ᱥᱮᱵᱚᱠ, ᱥᱟᱶᱛᱟ ᱥᱩᱥᱟᱹᱨᱤᱭᱟᱹ ᱢᱟᱱᱚᱛᱟᱱ ᱮᱞᱤᱭᱟᱥ ᱢᱟᱨᱟᱱᱰᱤ᱾ ᱛᱚᱵᱮ ᱫᱮ ᱫᱮᱞᱟ ᱥᱟᱱᱟᱢ ᱦᱚᱲ ᱛᱮᱜᱮ, ᱥᱟᱱᱟᱢ ᱦᱚᱲ ᱠᱚᱛᱮ ᱜᱮ ᱮᱞᱤᱭᱟᱥ ᱢᱟᱨᱟᱱᱰᱤᱭᱟᱜ ᱪᱩᱱᱟᱹᱣ ᱪᱤᱱᱦᱟᱹ ᱠᱨᱚᱢ ᱥᱚᱝᱠᱷᱭᱟ 2 ᱨᱮ ᱢᱮᱱᱟᱜ ᱜᱩᱵᱵᱟᱨᱟ ᱪᱷᱟᱯᱟ ᱨᱮ, ᱮᱞᱤᱭᱟᱥ ᱢᱟᱨᱟᱱᱰᱤᱭᱟᱜ ᱪᱩᱱᱟᱹᱣ ᱪᱤᱱᱦᱟᱹ ᱠᱨᱚᱢ ᱥᱚᱝᱠᱷᱭᱟ 2 ᱨᱮ ᱢᱮᱱᱟᱜ ᱜᱩᱵᱵᱟᱨᱟ ᱪᱷᱟᱯᱟ, ᱚᱱᱟ ᱜᱩᱵᱵᱟᱨᱟ ᱪᱷᱟᱯᱟ ᱨᱮᱜᱮ ᱧᱮᱞ ᱩᱨᱩᱢ ᱠᱟᱛᱮ ᱢᱚᱦᱚᱨ ᱵᱚᱱ ᱞᱟᱜᱟᱣᱟ᱾ ᱟᱨ ᱮᱞᱤᱭᱟᱥ ᱢᱟᱨᱟᱱᱰᱤ ᱫᱚ ᱟᱵᱚᱣᱟᱜ ᱫᱟᱢᱟᱱᱟᱜ ᱵᱷᱳᱴ ᱮᱢ ᱠᱟᱛᱮ ᱰᱷᱮᱨ ᱠᱷᱚᱱ ᱦᱚᱸ ᱰᱷᱮᱨ, ᱟᱹᱰᱤ ᱰᱷᱮᱨ ᱵᱷᱳᱴ ᱛᱮᱵᱚᱱ ᱡᱤᱛᱟᱹᱣ ᱫᱟᱲᱮ ᱦᱚᱪᱚᱭᱮᱭᱟ ᱟᱨ ᱟᱵᱚᱣᱟᱜ ᱜᱨᱟᱢ ᱯᱚᱧᱪᱟᱭᱮᱛ ᱛᱤᱞᱟᱠᱰᱤ ᱨᱮᱱ ᱢᱩᱠᱷᱤᱭᱟᱹ ᱵᱚᱱ ᱵᱮᱱᱟᱣᱮᱭᱟ᱾ ᱛᱤᱞᱟᱠᱰᱤ ᱯᱚᱧᱪᱟᱭᱮᱛ ᱨᱮᱱ ᱥᱟᱱᱟᱢ ᱡᱚᱱᱛᱟ ᱠᱚ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱛᱤᱞᱟᱠᱰᱤ ᱯᱚᱧᱪᱟᱭᱮᱛ ᱨᱮᱱ ᱥᱟᱱᱟᱢ ᱡᱚᱱᱛᱟ ᱠᱚ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱛᱤᱞᱟᱠᱰᱤ ᱯᱚᱧᱪᱟᱭᱮᱛ ᱨᱮᱱ ᱥᱟᱱᱟᱢ ᱡᱚᱱᱛᱟ ᱠᱚ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱤᱞᱤᱭᱟᱥ ᱢᱟᱨᱟᱱᱰᱤ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱤᱞᱤᱭᱟᱥ ᱢᱟᱨᱟᱱᱰᱤ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱤᱞᱤᱭᱟᱥ ᱢᱟᱨᱟᱱᱰᱤ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱜᱩᱵᱵᱟᱨᱟ ᱪᱷᱟᱯ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱜᱩᱵᱵᱟᱨᱟ ᱪᱷᱟᱯ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱜᱩᱵᱵᱟᱨᱟ ᱪᱷᱟᱯ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱜᱚᱜᱚ ᱵᱟᱵᱟ, ᱵᱚᱭᱦᱟ ᱢᱤᱥᱨᱟ ᱠᱚ ᱟᱨ ᱯᱩᱨᱩᱫᱷᱩᱞ ᱦᱟᱲᱟᱢ ᱵᱩᱲᱦᱤ ᱜᱚ ᱛᱟᱠᱚ, ᱫᱤᱥᱟᱹ ᱫᱚᱦᱚᱭ ᱢᱟᱵᱚᱱ, ᱱᱮᱸᱰᱟ ᱜᱚᱴᱟ ᱢᱟᱦᱟ 19 ᱢᱟᱹᱭ 2022 ᱵᱨᱤᱦᱚᱥᱯᱚᱛᱤᱵᱟᱨ ᱦᱤᱞᱳᱜ ᱦᱩᱭᱩᱜ ᱞᱟᱹᱜᱤᱫᱚᱜ ᱠᱟᱱᱟ ᱛᱨᱤᱥᱛᱚᱨᱤᱭᱚ ᱯᱚᱧᱪᱟᱭᱮᱛ ᱪᱩᱱᱟᱣ᱾ ᱟᱨ ᱱᱚᱣᱟ ᱛᱨᱤᱥᱛᱚᱨᱤᱭᱚ ᱯᱚᱧᱪᱟᱭᱮᱛ ᱪᱩᱱᱟᱣ ᱨᱮ ᱟᱵᱚᱣᱟᱜ ᱜᱨᱟᱢ ᱯᱚᱧᱪᱟᱭᱮᱛ ᱛᱤᱞᱟᱠᱰᱤ ᱠᱷᱚᱱ ᱢᱩᱠᱷᱤᱭᱟᱹ ᱯᱚᱫ ᱞᱟᱹᱜᱤᱫ ᱠᱨᱚᱢ ᱥᱚᱝᱠᱷᱭᱟ 2 ᱨᱮ ᱜᱩᱵᱵᱟᱨᱟ ᱪᱷᱟᱯᱟ, ᱢᱮᱱᱫᱚ ᱵᱮᱞᱩᱱ ᱪᱷᱟᱯᱟ ᱟᱹᱜᱩ ᱠᱟᱛᱮ ᱛᱤᱸᱜᱩ ᱠᱮᱴᱮᱡ ᱠᱟᱱᱟ ᱟᱵᱚ ᱥᱟᱱᱟᱢ ᱠᱚᱨᱮᱱ ᱥᱚᱨᱚᱥᱤᱭᱟᱹ, ᱟᱵᱚ ᱨᱮᱸᱜᱮᱡ ᱦᱚᱲ ᱦᱚᱯᱚᱱ ᱨᱮᱱ ᱫᱚᱨᱚᱫᱤᱭᱟᱹ, ᱱᱟᱣᱟ ᱦᱟᱨᱟ ᱡᱩᱣᱟᱹᱱ ᱫᱤᱞᱜᱟᱹᱨᱤᱭᱟᱹ, ᱥᱚᱢᱟᱡᱽ ᱥᱮᱵᱚᱠ, ᱥᱟᱶᱛᱟ ᱥᱩᱥᱟᱹᱨᱤᱭᱟᱹ, ᱡᱟᱦᱟᱸᱭ ᱫᱚ ᱟᱵᱚᱣᱟᱜ ᱦᱚᱠ ᱟᱹᱭᱫᱟᱹᱨ ᱧᱟᱢ ᱚᱪᱚ ᱵᱚᱱ ᱞᱟᱹᱜᱤᱫ ᱟᱨ ᱟᱵᱚ ᱜᱨᱟᱢ ᱯᱚᱧᱪᱟᱭᱮᱛ ᱛᱤᱞᱟᱠᱰᱤ ᱨᱮᱭᱟᱜ ᱥᱛᱷᱟᱱᱤᱭᱚ ᱥᱚᱢᱚᱥᱭᱟ ᱥᱚᱢᱟᱫᱷᱟᱱ ᱞᱟᱹᱜᱤᱫ, ᱟᱵᱚ ᱪᱷᱮᱛᱨᱚ ᱨᱮ, ᱟᱵᱚ ᱟᱛᱳ ᱠᱚᱨᱮ ᱥᱚᱢᱯᱩᱨᱱ ᱵᱤᱠᱟᱥ ᱟᱹᱜᱩᱭ ᱞᱟᱹᱜᱤᱫ, ᱥᱚᱢᱯᱩᱨᱱ ᱯᱚᱨᱤᱵᱚᱨᱛᱚᱱ ᱟᱹᱜᱩᱭ ᱞᱟᱹᱜᱤᱫ ᱮ ᱠᱩᱨᱩᱢᱩᱴᱩᱭᱮᱫ ᱠᱟᱱᱟ ᱞᱮᱠᱢᱟᱱ ᱱᱟᱣᱟ ᱦᱟᱨᱟ ᱡᱩᱣᱟᱹᱱ ᱫᱤᱞᱜᱟᱹᱨᱤᱭᱟᱹ, ᱟᱹᱠᱤᱞᱢᱟᱱ ᱟᱵᱚ ᱦᱚᱲ ᱦᱚᱯᱚᱱ ᱨᱮᱱ ᱫᱚᱨᱚᱫᱤᱭᱟᱹ, ᱥᱚᱢᱟᱡᱽ ᱥᱮᱵᱚᱠ, ᱥᱟᱶᱛᱟ ᱥᱩᱥᱟᱹᱨᱤᱭᱟᱹ ᱢᱟᱱᱚᱛᱟᱱ ᱮᱞᱤᱭᱟᱥ ᱢᱟᱨᱟᱱᱰᱤ᱾ ᱛᱤᱞᱟᱹᱠᱩᱡᱤ ᱯᱚᱧᱪᱟᱭᱮᱛ ᱠᱷᱚᱱ ᱜᱟᱹᱠᱷᱩᱲᱤᱭᱟᱹ ᱫᱤᱞᱜᱟᱹᱨᱤᱭᱟᱹ ᱩᱢᱤᱫᱣᱟᱨ ᱤᱞᱤᱭᱟᱥ ᱢᱟᱨᱟᱱᱰᱤ ᱪᱚᱭ ᱛᱤᱸᱜᱩ ᱟᱠᱟᱱ᱾ ᱛᱤᱞᱟᱹᱠᱰᱤ ᱯᱚᱧᱪᱟᱭᱮᱛ ᱠᱷᱚᱱ ᱜᱟᱹᱠᱷᱩᱲᱤᱭᱟᱹ ᱫᱤᱞᱜᱟᱹᱨᱤᱭᱟᱹ ᱩᱢᱤᱫᱣᱟᱨ ᱤᱞᱤᱭᱟᱥ ᱢᱟᱨᱟᱱᱰᱤ ᱪᱚᱭ ᱛᱤᱸᱜᱩ ᱟᱠᱟᱱ᱾ ᱵᱮᱞᱮᱴ ᱯᱮᱯᱟᱨ ᱨᱮᱭᱟᱜ 2 ᱱᱚᱢᱵᱚᱨ ᱨᱮ ᱜᱩᱵᱵᱟᱨᱟ ᱪᱟᱯ, ᱜᱩᱵᱵᱟᱨᱟ ᱪᱷᱟᱯᱟ ᱨᱮᱜᱮ ᱵᱷᱳᱴ ᱵᱚᱱ ᱫᱚᱦᱚ᱾ ᱵᱮᱞᱮᱴ ᱯᱮᱯᱟᱨ ᱨᱮᱭᱟᱜ 2 ᱱᱚᱢᱵᱚᱨ ᱨᱮ ᱵᱮᱞᱩᱱ ᱪᱟᱯ, ᱵᱮᱞᱩᱱ ᱪᱷᱟᱯᱟ ᱨᱮᱜᱮ ᱵᱷᱳᱴ ᱵᱚᱱ ᱫᱚᱦᱚ᱾ ᱢᱟᱱᱚᱛᱟᱱ ᱮᱞᱤᱭᱟᱥ ᱢᱟᱨᱟᱱᱰᱤ ᱫᱚ ᱢᱩᱠᱷᱤᱭᱟᱹ ᱯᱚᱫ ᱞᱟᱹᱜᱤᱫ ᱠᱨᱚᱢ ᱥᱚᱝᱠᱷᱭᱟ 2 ᱨᱮ ᱢᱮᱱᱟᱜ ᱜᱩᱵᱵᱟᱨᱟ ᱪᱷᱟᱯ, ᱠᱨᱚᱢ ᱥᱚᱝᱠᱷᱭᱟ 2 ᱨᱮ ᱢᱮᱱᱟᱜ ᱜᱩᱵᱵᱟᱨᱟ ᱪᱷᱟᱯ ᱢᱮᱱᱫᱚ ᱵᱮᱞᱩᱱ ᱪᱷᱟᱯᱟ, ᱜᱩᱵᱵᱟᱨᱟ ᱪᱷᱟᱯᱟ ᱢᱮᱱᱫᱚ ᱵᱮᱞᱩᱱ ᱪᱷᱟᱯᱟ ᱨᱮ ᱛᱤᱸᱜᱩ ᱠᱮᱴᱮᱡ ᱟᱠᱟᱱᱟ᱾ ᱛᱚᱵᱮ ᱚᱱᱟ ᱵᱮᱞᱩᱱ ᱪᱷᱟᱯᱟ ᱨᱮᱜᱮ ᱧᱮᱞ ᱩᱨᱩᱢ ᱠᱟᱛᱮ ᱢᱚᱦᱚᱨ ᱵᱚᱱ ᱞᱟᱜᱟᱣᱟ ᱟᱨ ᱮᱞᱤᱭᱟᱥ ᱢᱟᱨᱟᱱᱰᱤ ᱫᱚ ᱰᱷᱮᱨ ᱠᱷᱚᱱ ᱰᱷᱮᱨ, ᱟᱹᱰᱤ ᱰᱷᱮᱨ ᱟᱵᱚᱣᱟᱜ ᱫᱟᱢᱟᱱᱟᱜ ᱵᱷᱳᱴ ᱮᱢ ᱠᱟᱛᱮ ᱵᱚᱱ ᱡᱤᱛᱟᱹᱣ ᱫᱟᱲᱮ ᱦᱚᱪᱚᱭᱮᱭᱟ᱾ ᱛᱤᱞᱟᱹᱠᱰᱤ ᱯᱚᱧᱪᱟᱭᱮᱛ ᱨᱮᱱ ᱥᱟᱱᱟᱢ ᱡᱚᱱᱛᱟ ᱠᱚ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱛᱤᱞᱟᱹᱠᱰᱤ ᱯᱚᱧᱪᱟᱭᱮᱛ ᱨᱮᱱ ᱥᱟᱱᱟᱢ ᱡᱚᱱᱛᱟ ᱠᱚ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱛᱤᱞᱟᱹᱠᱰᱤ ᱯᱚᱧᱪᱟᱭᱮᱛ ᱨᱮᱱ ᱥᱟᱱᱟᱢ ᱡᱚᱱᱛᱟ ᱠᱚ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱤᱞᱤᱭᱟᱥ ᱢᱟᱨᱟᱱᱰᱤ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱤᱞᱤᱭᱟᱥ ᱢᱟᱨᱟᱱᱰᱤ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱤᱞᱤᱭᱟᱥ ᱢᱟᱨᱟᱱᱰᱤ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱜᱩᱵᱵᱟᱨᱟ ᱪᱷᱟᱯ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱜᱩᱵᱵᱟᱨᱟ ᱪᱷᱟᱯ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱜᱩᱵᱵᱟᱨᱟ ᱪᱷᱟᱯ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱥᱟᱯᱷᱟ ᱢᱚᱱᱮ ᱜᱟᱹᱠᱷᱩᱲᱤᱭᱟᱹ ᱫᱤᱞᱜᱟᱹᱨᱤᱭᱟᱹ ᱩᱢᱮᱫᱣᱟᱨ, ᱥᱚᱢᱟᱡᱽ ᱛᱟᱵᱚᱱ ᱥᱩᱥᱟᱹᱨ ᱞᱟᱹᱜᱤᱫ ᱢᱚᱡᱽ ᱦᱩᱫᱤᱥ, ᱥᱚᱢᱟᱡᱽ ᱛᱟᱵᱚᱱ ᱞᱟᱦᱟᱭ ᱞᱟᱹᱜᱤᱫ ᱦᱩᱫᱤᱥ ᱢᱮᱱᱟᱜ᱾ ᱥᱟᱯᱷᱟ ᱢᱚᱱᱮ ᱜᱟᱹᱠᱷᱩᱲᱤᱭᱟᱹ ᱫᱤᱞᱜᱟᱹᱨᱤᱭᱟᱹ ᱩᱢᱮᱫᱣᱟᱨ, ᱥᱚᱢᱟᱡᱽ ᱛᱟᱵᱚᱱ ᱥᱩᱥᱟᱹᱨ ᱞᱟᱹᱜᱤᱫ ᱢᱚᱡᱽ ᱦᱩᱫᱤᱥ, ᱥᱚᱢᱟᱡᱽ ᱛᱟᱵᱚᱱ ᱞᱟᱦᱟᱭ ᱞᱟᱹᱜᱤᱫ ᱦᱩᱫᱤᱥ ᱢᱮᱱᱟᱜ᱾ ᱛᱚᱵᱮ ᱫᱮ ᱫᱮᱞᱟ ᱥᱟᱱᱟᱢ ᱦᱚᱲ ᱛᱮᱜᱮ, ᱥᱟᱱᱟᱢ ᱦᱚᱲ ᱠᱚᱛᱮ ᱜᱮ ᱮᱞᱤᱭᱟᱥ ᱢᱟᱨᱟᱱᱰᱤᱭᱟᱜ ᱪᱩᱱᱟᱹᱣ ᱪᱤᱱᱦᱟᱹ ᱠᱨᱚᱢ ᱥᱚᱝᱠᱷᱭᱟ 2 ᱨᱮ ᱢᱮᱱᱟᱜ ᱜᱩᱵᱵᱟᱨᱟ ᱪᱷᱟᱯᱟ ᱨᱮ, ᱮᱞᱤᱭᱟᱥ ᱢᱟᱨᱟᱱᱰᱤᱭᱟᱜ ᱪᱩᱱᱟᱹᱣ ᱪᱤᱱᱦᱟᱹ ᱠᱨᱚᱢ ᱥᱚᱝᱠᱷᱭᱟ 2 ᱨᱮ ᱢᱮᱱᱟᱜ ᱜᱩᱵᱵᱟᱨᱟ ᱪᱷᱟᱯᱟ, ᱚᱱᱟ ᱜᱩᱵᱵᱟᱨᱟ ᱪᱷᱟᱯᱟ ᱨᱮᱜᱮ ᱧᱮᱞ ᱩᱨᱩᱢ ᱠᱟᱛᱮ ᱢᱚᱦᱚᱨ ᱵᱚᱱ ᱞᱟᱜᱟᱣᱟ᱾ ᱟᱨ ᱮᱞᱤᱭᱟᱥ ᱢᱟᱨᱟᱱᱰᱤ ᱫᱚ ᱟᱵᱚᱣᱟᱜ ᱫᱟᱢᱟᱱᱟᱜ ᱵᱷᱳᱴ ᱮᱢ ᱠᱟᱛᱮ ᱰᱷᱮᱨ ᱠᱷᱚᱱ ᱦᱚᱸ ᱰᱷᱮᱨ, ᱟᱹᱰᱤ ᱰᱷᱮᱨ ᱵᱷᱳᱴ ᱛᱮᱵᱚᱱ ᱡᱤᱛᱟᱹᱣ ᱫᱟᱲᱮ ᱦᱚᱪᱚᱭᱮᱭᱟ᱾ ᱟᱨ ᱟᱵᱚᱣᱟᱜ ᱜᱨᱟᱢ ᱯᱚᱧᱪᱟᱭᱮᱛ ᱛᱤᱞᱚᱠᱰᱤ ᱨᱮᱱ ᱢᱩᱠᱷᱤᱭᱟᱹ ᱵᱚᱱ ᱵᱮᱱᱟᱣ ᱮᱭᱟ᱾ ᱵᱷᱳᱴᱟᱭᱟ ᱵᱚᱱ ᱵᱚᱭᱦᱟ, ᱡᱤᱛᱟᱹᱣᱮᱭᱟ ᱵᱚᱱ, 2 ᱱᱚᱢᱵᱚᱨ ᱨᱮ ᱜᱚᱵᱟᱨᱟ ᱪᱷᱟᱯ ᱮᱞᱤᱭᱟᱥ ᱢᱟᱨᱟᱱᱰᱤ᱾ ᱵᱷᱳᱴᱟᱭᱟ ᱵᱚᱱ ᱵᱚᱭᱦᱟ, ᱡᱤᱛᱟᱹᱣᱮᱭᱟ ᱵᱚᱱ, 2 ᱱᱚᱢᱵᱚᱨ ᱨᱮ ᱵᱮᱞᱩᱱ ᱪᱷᱟᱯᱟ ᱮᱞᱤᱭᱟᱥ ᱢᱟᱨᱟᱱᱰᱤ᱾ 2 ᱱᱚᱢᱵᱚᱨ ᱨᱮ ᱵᱮᱞᱩᱱ ᱪᱷᱟᱯᱟ ᱮᱞᱤᱭᱟᱥ ᱢᱟᱨᱟᱱᱰᱤ᱾ 2 ᱱᱚᱢᱵᱚᱨ ᱨᱮ ᱵᱮᱞᱩᱱ ᱪᱷᱟᱯᱟ ᱮᱞᱤᱭᱟᱥ᱾ ᱜᱚ ᱵᱟᱵᱟ, ᱵᱚᱭᱦᱟ ᱢᱤᱥᱨᱟ ᱠᱚ ᱥᱟᱶᱛᱮ ᱠᱟᱠᱟ ᱠᱟᱠᱤ, ᱮᱠᱟᱞ ᱟᱞᱚᱯᱮ ᱦᱤᱲᱤᱧ ᱛᱟᱵᱚᱱᱟ, ᱟᱵᱚᱣᱟᱜ ᱫᱚ ᱢᱤᱫᱴᱟᱝ ᱜᱮ ᱪᱷᱟᱯᱟ, ᱜᱚᱵᱵᱟᱨᱟ ᱪᱷᱟᱯᱟ᱾ ᱟᱵᱚᱨᱮᱱ ᱫᱚ ᱢᱤᱫᱴᱟᱝ ᱜᱮ ᱩᱢᱤᱫᱣᱟᱨ ᱢᱟᱱᱚᱛᱟᱱ ᱮᱞᱤᱭᱟᱥ ᱢᱟᱨᱟᱱᱰᱤ᱾ ᱟᱵᱚᱣᱟᱜ ᱫᱚ ᱢᱤᱫᱴᱟᱝ ᱜᱮ ᱪᱷᱟᱯᱟ, ᱜᱚᱵᱵᱟᱨᱟ ᱪᱷᱟᱯᱟ, ᱟᱨ ᱟᱵᱚᱨᱮᱱ ᱫᱚ ᱢᱤᱫᱴᱟᱝ ᱜᱮ ᱩᱢᱤᱫᱣᱟᱨ ᱢᱟᱱᱚᱛᱟᱱ ᱮᱞᱤᱭᱟᱥ ᱢᱟᱨᱟᱱᱰᱤ᱾ ᱜᱚᱜᱚ ᱵᱟᱵᱟ, ᱵᱚᱭᱦᱟ ᱢᱤᱥᱨᱟ ᱠᱚ, ᱜᱟᱯᱟ ᱢᱮᱭᱟᱝ ᱫᱟᱨᱟᱭ ᱠᱟᱱ 19 ᱢᱟᱹᱭ ᱫᱤᱱ ᱵᱨᱤᱦᱚᱥᱯᱚᱛᱤᱵᱟᱨ ᱦᱤᱞᱳᱜ, 19 ᱢᱟᱹᱭ 2022 ᱫᱤᱱ ᱞᱩᱠᱷᱤᱵᱟᱨ ᱦᱤᱞᱳᱜ ᱦᱩᱭᱩᱜ ᱞᱟᱹᱜᱤᱫᱚᱜ ᱠᱟᱱᱟ ᱛᱨᱤᱥᱛᱚᱨᱤᱭᱚ ᱯᱚᱧᱪᱟᱭᱮᱛ ᱪᱩᱱᱟᱣ᱾ ᱟᱨ ᱱᱚᱣᱟ ᱛᱨᱤᱥᱛᱚᱨᱤᱭᱚ ᱯᱚᱧᱪᱟᱭᱮᱛ ᱪᱩᱱᱟᱣ ᱨᱮ ᱟᱵᱚᱣᱟᱜ ᱜᱨᱟᱢ ᱯᱚᱧᱪᱟᱭᱮᱛ ᱛᱤᱞᱚᱠᱰᱤ ᱠᱷᱚᱱ ᱢᱩᱠᱷᱤᱭᱟᱹ ᱯᱚᱫ ᱞᱟᱹᱜᱤᱫ ᱜᱩᱵᱵᱟᱨᱟ ᱪᱷᱟᱯᱟ, ᱢᱮᱱᱫᱚ ᱵᱮᱞᱩᱱ ᱪᱷᱟᱯᱟ ᱨᱮ ᱛᱤᱸᱜᱩ ᱠᱮᱴᱮᱡ ᱠᱟᱛᱮᱭ ᱞᱟᱹᱲᱦᱟᱹᱭ ᱠᱟᱱ ᱟᱵᱚᱨᱮᱱ ᱨᱮᱸᱜᱮᱡ ᱱᱟᱪᱟᱨ ᱦᱚᱲ ᱨᱮᱱ ᱫᱚᱨᱚᱫᱤᱭᱟᱹ, ᱡᱟᱦᱟᱸᱭ ᱫᱚ ᱱᱟᱯᱟᱭ ᱰᱟᱦᱟᱨ ᱮ ᱩᱫᱩᱜ ᱟᱵᱚᱱ ᱠᱟᱱ, ᱟᱵᱚ ᱦᱚᱲ ᱦᱚᱯᱚᱱᱟᱜ ᱦᱚᱠ ᱟᱹᱭᱫᱟᱹᱨᱤ ᱮᱴᱟᱜ ᱦᱚᱲ ᱠᱚ ᱨᱮᱡ ᱦᱟᱛᱟᱣᱮᱫ ᱠᱟᱱ, ᱚᱱᱟ ᱠᱚ ᱵᱟᱧᱪᱟᱣ ᱞᱟᱹᱜᱤᱫ ᱟᱨ ᱚᱱᱟ ᱠᱚ ᱵᱟᱧᱪᱟᱣ ᱫᱚᱦᱚᱭ ᱞᱟᱹᱜᱤᱫ, ᱟᱨ ᱥᱟᱶᱛᱮ ᱛᱷᱟᱞᱟᱜ ᱛᱷᱩᱞᱩᱜ ᱞᱟᱠᱟᱲ ᱞᱩᱠᱩᱲ ᱯᱩᱨᱩᱫᱷᱩᱞ ᱦᱟᱲᱟᱢ ᱵᱩᱲᱦᱤ ᱜᱚ ᱠᱚ ᱵᱤᱨᱫᱷᱟ ᱯᱮᱱᱥᱚᱱ ᱧᱟᱢ ᱚᱪᱚ ᱠᱚ ᱞᱟᱹᱜᱤᱫ, ᱟᱨ ᱡᱮᱢᱚᱱ ᱟᱛᱳ ᱠᱩᱞᱦᱤ ᱨᱮᱭᱟᱜ ᱢᱟᱨᱮ ᱩᱨᱤ ᱵᱟᱹᱲᱤᱡ ᱪᱟᱯᱟᱠᱚᱞ ᱠᱚ ᱡᱩᱛ ᱚᱪᱚᱭ ᱨᱮᱭᱟᱜ ᱥᱮ ᱱᱟᱣᱟ ᱪᱟᱯᱟᱠᱚᱞ ᱠᱚ ᱵᱟᱹᱭᱥᱟᱹᱣ ᱚᱪᱚᱭ ᱨᱮᱭᱟᱜ, ᱟᱨᱦᱚᱸ ᱯᱨᱚᱫᱷᱟᱱ ᱢᱚᱱᱛᱨᱤ ᱭᱳᱡᱚᱱᱟ ᱟᱣᱟᱥ ᱟᱵᱚᱨᱮᱱ ᱦᱚᱲ ᱦᱚᱯᱚᱱ ᱠᱚ ᱧᱟᱢ ᱚᱪᱚ ᱵᱚᱱ ᱞᱟᱹᱜᱤᱫ ᱛᱮ, ᱟᱵᱚ ᱦᱚᱲ ᱦᱚᱯᱚᱱᱟᱜ ᱦᱚᱠ ᱟᱹᱭᱫᱟᱹᱨᱤ ᱧᱟᱢ ᱚᱪᱚ ᱵᱚᱱ ᱞᱟᱹᱜᱤᱫ ᱟᱹᱰᱤ ᱡᱳᱨᱮ ᱠᱩᱨᱩᱢᱩᱴᱩᱭᱮᱫ ᱠᱟᱱ, ᱩᱱᱤ ᱫᱚ ᱟᱵᱚ ᱥᱟᱱᱟᱢ ᱠᱚᱨᱮᱱ ᱥᱚᱨᱚᱥᱤᱭᱟᱹ, ᱞᱮᱠᱢᱟᱱ ᱱᱟᱣᱟ ᱦᱟᱨᱟ ᱡᱩᱣᱟᱹᱱ ᱫᱤᱞᱜᱟᱹᱨᱤᱭᱟᱹ, ᱟᱹᱠᱤᱞᱢᱟᱱ ᱟᱵᱚ ᱦᱚᱲ ᱦᱚᱯᱚᱱ ᱨᱮᱱ ᱫᱚᱨᱚᱫᱤᱭᱟᱹ, ᱥᱚᱢᱟᱡᱽ ᱥᱮᱵᱚᱠ, ᱥᱟᱶᱛᱟ ᱥᱩᱥᱟᱹᱨᱤᱭᱟᱹ ᱢᱟᱱᱚᱛᱟᱱ ᱮᱞᱤᱭᱟᱥ ᱢᱟᱨᱟᱱᱰᱤ᱾ ᱛᱚᱵᱮ ᱫᱮ ᱫᱮᱞᱟ ᱥᱟᱱᱟᱢ ᱦᱚᱲ ᱛᱮᱜᱮ, ᱥᱟᱱᱟᱢ ᱦᱚᱲ ᱠᱚᱛᱮ ᱜᱮ ᱮᱞᱤᱭᱟᱥ ᱢᱟᱨᱟᱱᱰᱤᱭᱟᱜ ᱪᱩᱱᱟᱹᱣ ᱪᱤᱱᱦᱟᱹ ᱠᱨᱚᱢ ᱥᱚᱝᱠᱷᱭᱟ 2 ᱨᱮ ᱢᱮᱱᱟᱜ ᱜᱩᱵᱵᱟᱨᱟ ᱪᱷᱟᱯᱟ ᱨᱮ, ᱮᱞᱤᱭᱟᱥ ᱢᱟᱨᱟᱱᱰᱤᱭᱟᱜ ᱪᱩᱱᱟᱹᱣ ᱪᱤᱱᱦᱟᱹ ᱠᱨᱚᱢ ᱥᱚᱝᱠᱷᱭᱟ 2 ᱨᱮ ᱢᱮᱱᱟᱜ ᱜᱩᱵᱵᱟᱨᱟ ᱪᱷᱟᱯᱟ᱾ ᱚᱱᱟ ᱜᱩᱵᱵᱟᱨᱟ ᱪᱷᱟᱯᱟ ᱨᱮᱜᱮ ᱧᱮᱞ ᱩᱨᱩᱢ ᱠᱟᱛᱮ ᱢᱚᱦᱚᱨ ᱵᱚᱱ ᱞᱟᱜᱟᱣᱟ᱾ ᱟᱨ ᱮᱞᱤᱭᱟᱥ ᱢᱟᱨᱟᱱᱰᱤ ᱫᱚ ᱟᱵᱚᱣᱟᱜ ᱫᱟᱢᱟᱱᱟᱜ ᱵᱷᱳᱴ ᱮᱢ ᱠᱟᱛᱮ ᱰᱷᱮᱨ ᱠᱷᱚᱱ ᱦᱚᱸ ᱰᱷᱮᱨ, ᱟᱹᱰᱤ ᱰᱷᱮᱨ ᱵᱷᱳᱴ ᱛᱮᱵᱚᱱ ᱡᱤᱛᱟᱹᱣ ᱫᱟᱲᱮ ᱦᱚᱪᱚᱭᱮᱭᱟ ᱟᱨ ᱟᱵᱚᱣᱟᱜ ᱜᱨᱟᱢ ᱯᱚᱧᱪᱟᱭᱮᱛ ᱛᱤᱞᱟᱠᱰᱤ ᱨᱮᱱ ᱢᱩᱠᱷᱤᱭᱟᱹ ᱵᱚᱱ ᱵᱮᱱᱟᱣᱮᱭᱟ᱾ ᱛᱤᱞᱟᱠᱰᱤ ᱯᱚᱧᱪᱟᱭᱮᱛ ᱨᱮᱱ ᱥᱟᱱᱟᱢ ᱡᱚᱱᱛᱟ ᱠᱚ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱛᱤᱞᱟᱠᱰᱤ ᱯᱚᱧᱪᱟᱭᱮᱛ ᱨᱮᱱ ᱥᱟᱱᱟᱢ ᱡᱚᱱᱛᱟ ᱠᱚ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱛᱤᱞᱟᱠᱰᱤ ᱯᱚᱧᱪᱟᱭᱮᱛ ᱨᱮᱱ ᱥᱟᱱᱟᱢ ᱡᱚᱱᱛᱟ ᱠᱚ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱮᱞᱤᱭᱟᱥ ᱢᱟᱨᱟᱱᱰᱤ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱮᱞᱤᱭᱟᱥ ᱢᱟᱨᱟᱱᱰᱤ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱮᱞᱤᱭᱟᱥ ᱢᱟᱨᱟᱱᱰᱤ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱜᱩᱵᱵᱟᱨᱟ ᱪᱷᱟᱯ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱜᱩᱵᱵᱟᱨᱟ ᱪᱷᱟᱯ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱜᱩᱵᱵᱟᱨᱟ ᱪᱷᱟᱯ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾